ᱞᱟᱹᱭᱟᱠᱚ, ᱪᱟᱹᱥᱤ ᱦᱚᱯᱚᱱ ᱫᱚ ᱠᱟᱛᱷᱟᱡ ᱥᱮᱛᱟᱜ ᱨᱮ ᱵᱮᱨᱮᱫ ᱛᱚᱨᱟ ᱵᱟᱹᱫᱽ ᱵᱟᱹᱭᱦᱟᱹᱲ ᱠᱚ ᱪᱟᱞᱟᱜᱼᱟ᱾ ᱡᱟᱦᱟᱸ ᱠᱚᱨᱮ ᱪᱟᱥᱵᱟᱥ ᱵᱚᱱ ᱟᱨᱡᱟᱣ ᱟᱠᱟᱫ, ᱚᱱᱟ ᱠᱚᱠᱚ ᱧᱮᱞᱟ, ᱠᱷᱮᱛᱤ ᱜᱤᱨᱚᱥᱛᱤ ᱠᱚᱠᱚ ᱧᱮᱞᱟ᱾ ᱚᱱᱠᱟ ᱜᱮ ᱤᱧ ᱦᱚᱸ ᱥᱮᱛᱟᱜ ᱨᱮ ᱵᱮᱨᱮᱫ ᱛᱚᱨᱟ ᱱᱚᱜᱼᱚᱭ ᱵᱟᱹᱫᱽ ᱵᱟᱹᱭᱦᱟᱹᱲᱤᱧ ᱦᱮᱡ ᱟᱠᱟᱱᱟ᱾ ᱧᱮᱞᱮᱫ ᱠᱟᱱ ᱜᱮᱭᱟ ᱯᱮ, ᱦᱩᱲᱩ ᱠᱚ ᱨᱚᱦᱚᱭ ᱦᱩᱭ ᱟᱠᱟᱱᱟ ᱟᱨ ᱯᱩᱨᱟᱹ ᱦᱟᱹᱨᱭᱟᱹᱲ ᱜᱮ, ᱜᱚᱴᱟ ᱵᱟᱹᱭᱦᱟᱹᱲ, ᱜᱚᱴᱟ ᱵᱟᱹᱫᱽ ᱵᱟᱹᱭᱦᱟᱹᱲ ᱦᱟᱹᱨᱭᱟᱹᱲ ᱜᱮ᱾ ᱟᱨ ᱱᱚᱛᱮ ᱪᱟᱸᱫᱚᱭ ᱨᱟᱠᱟᱵᱚᱜ ᱠᱟᱱᱟ ᱟᱨᱟᱜ ᱜᱮ᱾ ᱟᱨ ᱴᱟᱭᱤᱢ ᱦᱩᱭ ᱟᱠᱟᱱᱟ ᱱᱤᱛᱚᱜ 6ᱴᱟ, ᱥᱮᱛᱟᱜ 6ᱴᱟ ᱵᱟᱡᱟᱣ ᱟᱠᱟᱱᱟ᱾ ᱟᱨ ᱟᱵᱚ ᱫᱚ ᱪᱟᱥ ᱟᱹᱫᱤᱵᱟᱹᱥᱤ ᱠᱟᱱᱟ ᱵᱚᱱ, ᱱᱤᱭᱟᱹ ᱫᱷᱟᱹᱨᱛᱤ ᱨᱮᱱ ᱢᱟᱹᱞᱤᱠ ᱠᱟᱱᱟ ᱵᱚᱱ᱾ ᱟᱹᱰᱤᱜᱟᱱ ᱥᱟᱱᱛᱟᱲ ᱦᱚᱯᱚᱱ ᱵᱚᱭᱦᱟ ᱠᱚ ᱱᱤᱭᱟᱹ ᱠᱚ ᱱᱚᱜᱼᱚ ᱱᱚᱝᱠᱟᱱᱟᱜ ᱡᱩᱢᱤ ᱨᱮ ᱱᱚᱝᱠᱟ ᱵᱟᱝ ᱠᱚ ᱪᱟᱥᱵᱟᱥ ᱟᱠᱟᱫ ᱠᱷᱟᱹᱛᱤᱨ ᱛᱮ ᱩᱱᱠᱩ ᱡᱩᱢᱤ ᱠᱚᱠᱚ ᱪᱟᱵᱟ ᱩᱛᱟᱹᱨ ᱠᱟᱫᱟ, ᱟᱹᱠᱷᱨᱤᱧ ᱪᱟᱵᱟ ᱩᱛᱟᱹᱨ ᱠᱟᱫᱟ ᱠᱚ᱾ ᱚᱠᱚᱭ ᱱᱚᱝᱠᱟ ᱡᱩᱢᱤ ᱡᱟᱭᱜᱟ ᱨᱮ ᱵᱟᱭ ᱪᱟᱥᱚᱜᱼᱟ, ᱚᱠᱚᱭ ᱱᱚᱝᱠᱟ ᱡᱩᱢᱤ ᱡᱟᱭᱜᱟ ᱨᱮ ᱵᱟᱭ ᱠᱷᱟᱴᱟᱜᱼᱟ, ᱩᱱᱤ ᱴᱷᱮᱡ ᱫᱚ ᱱᱚᱣᱟ ᱡᱩᱢᱤ ᱨᱮᱭᱟᱜ ᱠᱳᱱᱳ ᱢᱩᱞᱞᱚ ᱵᱟᱹᱱᱩᱜᱼᱟ᱾ ᱟᱨ ᱚᱠᱚᱭ ᱴᱷᱮᱡ ᱡᱩᱢᱤ ᱡᱟᱭᱜᱟ ᱨᱮᱭᱟᱜ ᱢᱩᱞᱞᱚ ᱵᱟᱹᱱᱩᱜᱼᱟ, ᱩᱱᱤ ᱫᱚ ᱡᱩᱢᱤ ᱡᱟᱭᱜᱟ ᱨᱮᱭᱟᱜ ᱢᱟᱭᱟ ᱢᱚᱢᱚᱛᱟ ᱦᱚᱸ ᱵᱟᱝ ᱛᱟᱦᱮᱱ ᱛᱟᱭᱟ ᱟᱨ ᱚᱱᱠᱟ ᱞᱮᱠᱟᱛᱮ ᱟᱹᱠᱷᱨᱤᱧ ᱠᱟᱫᱟ᱾ ᱚᱱᱟ ᱛᱮᱵᱚᱱ ᱧᱮᱞ ᱠᱚᱣᱟ, ᱟᱵᱚ ᱮᱞᱟᱠᱟ ᱠᱚᱨᱮ ᱦᱚᱸ, ᱡᱚᱛᱚ ᱦᱚᱲᱟᱜ ᱮᱞᱟᱠᱟ ᱠᱚᱨᱮ ᱜᱮᱵᱚᱱ ᱧᱮᱞ ᱠᱚᱣᱟ, ᱢᱤᱫ ᱵᱟᱨᱭᱟ ᱚᱱᱠᱟᱱ ᱦᱚᱲ ᱠᱚ ᱧᱟᱢᱚᱜ ᱜᱮᱭᱟ᱾ ᱢᱤᱫ ᱵᱤᱫᱟᱹᱞ ᱩᱱᱠᱩ ᱠᱚᱣᱟᱜ ᱡᱩᱢᱤ ᱟᱹᱰᱤ ᱥᱟᱸᱜᱮ ᱛᱟᱦᱮᱸ ᱠᱟᱱᱟ, ᱟᱹᱰᱤ ᱥᱟᱸᱜᱮ ᱡᱩᱢᱤ ᱛᱟᱦᱮᱸ ᱠᱟᱱ ᱛᱟᱠᱚᱣᱟ᱾ ᱟᱫᱚ ᱩᱱᱠᱩ ᱫᱚ ᱪᱮᱫ ᱠᱚ ᱪᱮᱠᱟ ᱟᱠᱟᱫᱼᱟ, ᱚᱱᱠᱟ ᱡᱩᱢᱤ ᱪᱮᱛᱟᱱ ᱨᱮ ᱥᱮᱛᱟᱜ ᱨᱮ ᱤᱧ ᱞᱮᱠᱟ ᱵᱮᱨᱮᱫ ᱛᱚᱨᱟ ᱵᱟᱹᱫᱽ ᱵᱟᱹᱭᱦᱟᱹᱲ ᱨᱮ ᱡᱩᱢᱤ ᱨᱮ ᱧᱮᱧᱮᱞ ᱵᱟᱠᱚ ᱦᱤᱡᱩᱜᱼᱟ, ᱪᱟᱥᱵᱟᱥ ᱧᱮᱞ ᱵᱟᱠᱚ ᱦᱤᱡᱩᱜᱼᱟ, ᱵᱟᱹᱭᱦᱟᱹᱲ ᱨᱮ ᱠᱷᱟᱴᱟᱜ ᱵᱟᱝ ᱠᱚ ᱨᱮᱵᱮᱱᱟ᱾ ᱟᱨ ᱚᱱᱠᱟ ᱠᱷᱟᱹᱛᱤᱨ ᱛᱮ ᱩᱱᱠᱩ ᱵᱟᱹᱭ ᱵᱟᱹᱭ ᱛᱮ ᱟᱹᱠᱷᱨᱤᱧ ᱟᱠᱚ, ᱡᱚᱢ ᱟᱠᱚ, ᱟᱹᱠᱷᱨᱤᱧ ᱟᱠᱚ, ᱡᱚᱢ ᱟᱠᱚ, ᱟᱹᱠᱷᱨᱤᱧ ᱟᱠᱚ, ᱡᱚᱢ ᱟᱠᱚ᱾ ᱱᱤᱛᱚᱜ ᱟᱹᱠᱷᱨᱤᱧ ᱪᱟᱵᱟ ᱠᱮᱫᱟ ᱠᱚ, ᱱᱤᱛᱚᱜ ᱫᱚ ᱟᱠᱚ ᱜᱮ ᱱᱟᱢᱟᱞ ᱠᱟᱹᱢᱤ, ᱱᱚᱝᱠᱟᱱᱟᱜ ᱵᱟᱹᱫᱽ ᱵᱟᱹᱭᱦᱟᱹᱲ ᱨᱮᱜᱮ, ᱱᱚᱝᱠᱟᱱᱟᱜ ᱦᱟᱥᱟ ᱨᱮᱜᱮ, ᱱᱚᱝᱠᱟᱱᱟᱜ ᱡᱩᱢᱤ ᱨᱮᱜᱮ ᱩᱱᱠᱩ ᱡᱚᱱ ᱠᱚ ᱠᱟᱹᱢᱤ ᱵᱟᱲᱟᱭᱮᱫᱟ᱾ ᱢᱟᱱᱮ ᱚᱱᱟ ᱠᱷᱮᱛ ᱨᱮᱜᱮ, ᱟᱠᱚᱣᱟᱜ ᱠᱷᱮᱛ ᱨᱮᱜᱮ ᱫᱤᱠᱩ ᱠᱚ ᱠᱤᱨᱤᱧ ᱠᱟᱫᱟ, ᱵᱟᱠᱷᱟᱡ ᱮᱴᱟᱜ ᱦᱚᱲ ᱠᱚ ᱠᱤᱨᱤᱧ ᱠᱟᱫᱟ, ᱚᱱᱟ ᱠᱷᱮᱛ ᱨᱮᱜᱮ ᱟᱠᱚ ᱡᱚᱱ ᱠᱚ ᱠᱟᱹᱢᱤ ᱵᱟᱲᱟᱭᱮᱫᱟ᱾ ᱟᱨ ᱟᱹᱰᱤᱜᱟᱱ ᱟᱵᱚᱨᱮᱱ ᱢᱟᱱᱮ ᱡᱩᱢᱤᱫᱟᱨ ᱦᱚᱲ ᱥᱮ ᱡᱩᱢᱤ ᱢᱟᱹᱞᱤᱠ ᱦᱚᱲ ᱢᱟᱱᱮ ᱯᱟᱹᱣᱨᱟᱹ ᱧᱩ ᱧᱩ ᱛᱮ ᱡᱩᱢᱤ ᱠᱚ ᱟᱹᱠᱷᱨᱤᱧ ᱪᱟᱵᱟ ᱟᱠᱟᱫᱼᱟ, ᱱᱚᱝᱠᱟᱱᱟᱜ ᱦᱚᱸ ᱢᱮᱱᱟᱜᱼᱟ᱾ ᱮᱥ ᱢᱟᱥᱛᱤ ᱧᱩᱭᱟᱭ, ᱡᱚᱢᱟᱭ ᱟᱨ ᱡᱩᱢᱤ ᱟᱹᱠᱷᱨᱤᱧᱟ, ᱮᱥ ᱢᱟᱥᱛᱤ ᱧᱩᱭᱟᱭ, ᱡᱚᱢᱟᱭ, ᱡᱩᱢᱤ ᱟᱹᱠᱷᱨᱤᱧᱟ, ᱱᱚᱝᱠᱟ ᱛᱮᱠᱚ ᱟᱹᱠᱷᱨᱤᱧ ᱛᱮᱦᱚᱸ ᱠᱚ ᱟᱹᱠᱷᱨᱤᱧ ᱪᱟᱵᱟ ᱟᱠᱟᱫᱼᱟ᱾ ᱟᱫᱚ ᱤᱧ ᱫᱚ ᱪᱟᱥᱟ ᱦᱚᱯᱚᱱ ᱠᱟᱹᱱᱟᱹᱧ ᱥᱮ, ᱟᱫᱚ ᱚᱱᱟᱛᱮ ᱵᱟᱹᱫᱽ ᱵᱟᱹᱭᱦᱟᱹᱲᱤᱧ ᱦᱮᱡ ᱟᱠᱟᱱᱟ᱾ ᱟᱫᱚ ᱚᱠᱚᱭ ᱠᱚᱣᱟᱜ ᱡᱩᱢᱤ ᱦᱮᱱᱟᱜ ᱛᱟᱵᱚᱱᱟ, ᱡᱩᱢᱤ ᱡᱟᱭᱜᱟ ᱠᱚ ᱢᱮᱱᱟᱜ ᱛᱟᱵᱚᱱᱟ, ᱩᱱᱠᱩ ᱠᱚᱫᱚ ᱢᱩᱨᱩᱠ ᱛᱮ ᱠᱷᱟᱴᱟᱜ ᱦᱩᱭᱩᱜᱼᱟ ᱡᱩᱢᱤ ᱡᱟᱭᱜᱟ ᱨᱮ᱾ ᱮᱱᱠᱷᱟᱱ ᱡᱩᱢᱤᱢ ᱪᱟᱥᱟ, ᱥᱚᱱᱟ ᱛᱮᱭᱟᱨᱚᱜᱼᱟ᱾ ᱟᱨ ᱛᱟᱨᱯᱚᱨᱮ ᱟᱢ ᱡᱟᱦᱟᱱᱟᱜ ᱜᱮ ᱪᱤᱠᱟᱹᱭ ᱢᱮᱥᱮ, ᱵᱟᱹᱠᱤ ᱵᱟᱫ ᱡᱟᱦᱟᱱᱟᱜ ᱜᱮ ᱪᱤᱠᱟᱹᱭ ᱢᱮ᱾ ᱱᱚᱣᱟ ᱫᱚ ᱱᱟᱦᱟᱜ ᱟᱹᱰᱤ ᱱᱟᱯᱟᱭ ᱧᱮᱞᱚᱜᱚᱜ ᱠᱟᱱᱟ ᱦᱟᱸᱜ, ᱢᱟᱱᱮ ᱦᱩᱲᱩ ᱦᱚᱸ ᱢᱚᱦᱚᱲᱟᱣ ᱠᱟᱱᱟ ᱦᱟᱸᱜ, ᱡᱟᱱᱟᱢ ᱠᱟᱱᱟ ᱱᱟᱦᱟᱜ ᱦᱩᱲᱩ ᱦᱚᱸ, ᱢᱟᱱᱮ ᱛᱷᱚᱯ ᱟᱠᱟᱱᱟ ᱟᱨᱠᱤ᱾ ᱛᱚ ᱟᱹᱰᱤ ᱱᱟᱯᱟᱭ, ᱫᱤᱠᱩ ᱦᱚᱯᱚᱱ ᱫᱚ ᱪᱟᱥᱵᱟᱥ ᱠᱟᱛᱮ ᱦᱚᱸᱠᱚ ᱞᱟᱦᱟᱭᱮᱱᱟ, ᱟᱨ ᱟᱵᱚ ᱫᱚ ᱪᱟᱥᱵᱟᱥ ᱡᱩᱢᱤ ᱟᱹᱠᱷᱨᱤᱧ ᱠᱟᱛᱮ ᱵᱚᱱ ᱞᱟᱦᱟᱭᱮᱱᱟ᱾ ᱵᱟᱰᱟᱭ ᱦᱚᱪᱚ ᱠᱟᱛᱮ ᱵᱚᱱ ᱯᱮ ᱪᱟᱥᱟ ᱦᱚᱯᱚᱱ ᱭᱟ, ᱡᱩᱢᱤ ᱡᱟᱭᱜᱟ ᱨᱮᱦᱚᱸ ᱥᱚᱱᱟ ᱢᱮᱱᱟᱜᱼᱟ᱾ ᱥᱮᱭᱟᱨ ᱛᱟᱵᱚ ᱯᱮ, ᱟᱞᱚᱯᱮ ᱦᱤᱲᱤᱧ ᱛᱟᱵᱚᱱᱟ᱾